ᱱᱩᱠᱩ ᱯᱟᱫᱽᱨᱤ ᱠᱚ ᱪᱤᱞᱤ ᱠᱚ ᱛᱟᱠᱚ ᱯᱷᱟᱫᱚᱨ ᱠᱚ ᱦᱮᱡ ᱠᱟᱛᱮᱫ ᱠᱚ ᱵᱤᱨᱳᱫᱷ ᱟᱠᱟᱫᱼᱟ᱾ ᱦᱮᱸ, ᱟᱠᱚᱨᱮᱱ ᱡᱚ ᱢᱟᱱᱮ ᱡᱩᱣᱟᱹᱱ ᱠᱚ ᱦᱮᱡ ᱠᱟᱛᱮᱫ ᱠᱚ ᱵᱤᱨᱳᱫᱷ ᱟᱠᱟᱫᱼᱟ᱾ ᱱᱩᱭ ᱱᱤᱛᱚᱝ ᱮ ᱵᱤᱨᱳᱫᱷ ᱟᱠᱟᱫᱼᱟ᱾ ᱱᱩᱠᱩ ᱡᱚ ᱯᱩᱨᱟᱹ ᱜᱮᱝ ᱢᱮᱱᱟᱜ ᱟᱠᱟᱫ, ᱵᱩᱡᱷᱟᱹᱣ ᱪᱮ? ᱠᱤᱥᱴᱚ ᱥᱚᱨᱮᱱ ᱟᱜ ᱠᱟᱛᱷᱟ ᱵᱟᱹᱵᱤᱱ ᱩᱭᱦᱟᱹᱨᱮᱜᱼᱟ? ᱩᱱᱤ ᱱᱟᱛᱮ ᱨᱮ ᱢᱟᱱᱮ ᱯᱷᱟᱫᱚᱨ ᱟᱠᱟᱱᱟᱭ ᱪᱚᱨᱪ ᱨᱮ, ᱟᱨ ᱱᱟᱛᱮ ᱵᱤᱡᱮᱯᱤ ᱨᱮᱦᱚᱸᱭ ᱢᱮᱢᱵᱚᱨ ᱟᱠᱟᱱᱟ᱾ ᱢᱟᱱᱮ ᱚᱠᱟ ᱞᱮᱠᱟ ᱵᱤᱱ ᱵᱷᱟᱹᱵᱤ? ᱡᱮ ᱱᱚᱣᱟ ᱥᱟᱛᱟᱢ ᱢᱟ ᱚᱞᱪᱤᱠᱤ ᱤᱫᱤ ᱠᱟᱛᱮᱫ ᱠᱟᱱᱟ, ᱮᱱᱠᱷᱟᱱ ᱟᱢ ᱱᱚᱰᱮ ᱢᱟᱱᱮ ᱢᱤᱫᱴᱟᱝ ᱯᱟᱨᱴᱤᱠᱩᱞᱟᱨ ᱫᱷᱚᱨᱚᱢ ᱪᱮᱫᱟᱜ ᱮᱢ ᱮᱴᱮᱠ ᱮᱫ ᱠᱚᱣᱟ? ᱤᱧ ᱜᱮ ᱥᱟᱢᱤᱭᱟᱞ ᱥᱚᱨᱮᱱ᱾ ᱚᱠᱟ ᱥᱤᱝᱨᱟᱹᱭ ᱥᱚᱨᱮᱱᱮ ᱢᱮᱱᱫᱟ ᱵᱚᱞᱮ, ᱚᱠᱟᱨᱮ ᱪᱮᱫ ᱨᱮᱱᱟᱜ ᱵᱤᱰᱟᱹᱣ ᱢᱮᱱᱟᱜᱼᱟ ᱵᱚᱞᱮ, ᱥᱤᱝᱨᱟᱹᱭ ᱥᱚᱨᱮᱱ ᱵᱟᱭ ᱢᱮᱱᱫᱟ ᱵᱚᱞᱮ ᱚᱞ ᱪᱤᱠᱤ ᱛᱮ ᱵᱤᱰᱟᱹᱣ ᱦᱩᱭᱩᱜᱼᱟ, ᱠᱷᱟᱡ ᱵᱟᱝᱜᱟᱞᱤ ᱛᱮ ᱵᱤᱰᱟᱹᱣ ᱦᱩᱭᱩᱜᱼᱟ, ᱵᱟᱝᱜᱟᱞᱤ ᱞᱮᱴᱟᱨ ᱛᱮ ᱦᱩᱭᱩᱜᱼᱟ, ᱟᱨ ᱵᱟᱝᱠᱷᱟᱱ ᱫᱚ ᱚᱞ ᱪᱤᱠᱤ ᱥᱠᱨᱤᱯᱴ ᱛᱮ ᱦᱩᱭᱩᱜᱼᱟ᱾ ᱚᱞ ᱪᱤᱠᱤ ᱫᱚ ᱡᱤᱱᱫᱜᱤ ᱨᱮ ᱵᱟᱝ ᱦᱩᱭᱩᱜᱼᱟ᱾ ᱚᱱᱟ ᱛᱤᱱᱟᱹᱜ ᱚᱱᱟ ᱠᱮᱪᱮᱫ ᱟᱲᱟᱝ, ᱚᱱᱟ ᱠᱮᱪᱮᱫ ᱟᱲᱟᱝ ᱢᱟ ᱮᱠᱮᱱ ᱜᱟᱹ ᱡᱟᱹ ᱫᱟᱵᱟᱣ ᱞᱟᱜᱟᱜ ᱠᱟᱱᱟ ᱦᱳ᱾ ᱠᱟᱦᱟᱸ ᱥᱮ ᱠᱟᱹ ᱪᱟᱹ ᱛᱟᱹ ᱯᱟᱹ ᱦᱳ ᱨᱟᱦᱟ ᱦᱟᱭ? ᱥᱤᱝᱨᱟᱹᱭ ᱥᱚᱨᱮᱱ ᱠᱚ ᱫᱤᱢᱟᱜᱽ ᱠᱷᱩᱞᱱᱟ ᱪᱟᱦᱤᱭᱮ ᱥᱤᱝᱨᱟᱹᱭ ᱥᱚᱨᱮᱱ ᱠᱟ᱾ ᱦᱟᱱᱛᱮ ᱵᱚᱞᱮ, ᱦᱮᱸ, ᱵᱚᱞᱮ, ᱵᱚᱦᱩᱛ ᱵᱟᱲᱟ ᱟᱫᱢᱤ ᱦᱟᱭ, ᱵᱚᱦᱩᱛ ᱵᱟᱲᱟ ᱥᱤᱝᱜᱟᱨ ᱦᱟᱭ᱾ ᱥᱤᱝᱨᱟᱹᱭ ᱥᱚᱨᱮᱱ ᱩᱞᱞᱩ ᱠᱟ ᱯᱟᱴᱷᱟ ᱦᱟᱭ᱾ ᱢᱮᱨᱟ ᱱᱟᱢ ᱥᱟᱢᱮᱞ ᱥᱚᱨᱮᱱ ᱦᱟᱭ, ᱥᱤᱝᱨᱟᱹᱭ ᱥᱚᱨᱮᱱ ᱩᱥᱠᱟ ᱵᱷᱤ ᱥᱚᱨᱮᱱ ᱦᱟᱭ, ᱣᱳ ᱵᱷᱤ ᱥᱚᱨᱮᱱ ᱦᱟᱭ, ᱦᱟᱢ ᱵᱷᱤ ᱥᱚᱨᱮᱱ ᱦᱟᱭ᱾ ᱦᱟᱢ ᱫᱳᱱᱳ ᱜᱩᱛᱮ ᱦᱟᱭ, ᱵᱚᱦᱩᱛ ᱵᱚᱠᱟ ᱪᱳᱫᱟ ᱩᱞᱞᱩ ᱠᱟ ᱯᱟᱴᱷᱟ ᱦᱟᱭ᱾ ᱥᱟᱱᱛᱟᱞ ᱯᱟᱨᱜᱟᱱᱟ ᱩᱥᱠᱳ ᱵᱷᱮᱡᱤᱭᱮ ᱟᱨ ᱦᱟᱢ ᱰᱤᱵᱮᱴ ᱠᱟᱨᱮᱝᱜᱮ ᱩᱥᱥᱮ᱾ ᱵᱚᱠᱟ ᱪᱳᱫᱟ ᱥᱤᱝᱨᱟᱹᱭ, ᱯᱷᱟᱞᱛᱩ ᱟᱫᱢᱤ ᱦᱟᱭ ᱥᱤᱝᱨᱟᱹᱭ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱤᱭᱟᱹ ᱜᱷᱟᱹᱲᱤᱡ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮ ᱡᱟᱦᱟᱸ ᱥᱟᱢᱩᱭᱮᱞ ᱥᱚᱨᱮᱱᱟᱜ ᱵᱷᱤᱰᱤᱭᱳ ᱫᱚᱢᱮ ᱛᱮᱫ ᱜᱮ ᱪᱚᱨᱪᱟ ᱨᱮ ᱨᱟᱠᱟᱵ ᱟᱠᱟᱱᱟ᱾ ᱟᱹᱰᱤᱜᱟᱱ ᱤᱭᱩᱴᱤᱭᱩᱵᱟᱨ ᱠᱚ, ᱨᱳᱥᱴᱟᱨ ᱠᱚ ᱫᱚᱢᱮ ᱡᱟᱹᱥᱛᱤ ᱠᱚ ᱨᱳᱥᱴ ᱮ ᱠᱟᱱᱟ, ᱤᱭᱩᱴᱤᱭᱩᱵᱟᱨ ᱠᱚ ᱫᱚᱢᱮ ᱡᱟᱹᱥᱛᱤ ᱵᱷᱤᱰᱤᱭᱳ ᱠᱚ ᱛᱮᱭᱟᱨ ᱮᱫᱟ᱾ ᱚᱱᱟ ᱥᱩᱢᱩᱝ ᱨᱮ ᱥᱤᱢᱤᱛ ᱵᱟᱹᱪᱩᱜ ᱟᱱᱟ᱾ ᱦᱮᱡ ᱟᱠᱟᱱᱟ ᱱᱤᱭᱩᱡᱽ ᱨᱮ, ᱥᱚᱢᱟᱞᱳᱪᱚᱱᱟ ᱨᱮ ᱦᱮᱡ ᱟᱠᱟᱱᱟᱭ ᱥᱟᱢᱩᱭᱮᱞ᱾ ᱟᱫᱚ ᱢᱤᱫᱴᱮᱱ ᱵᱷᱤᱰᱤᱭᱳ ᱛᱟᱭ ᱵᱷᱟᱭᱨᱟᱞᱚᱜ ᱠᱟᱱᱟ, ᱡᱟᱦᱟᱸ ᱫᱚ ᱥᱤᱝᱨᱟᱹᱭ ᱥᱚᱨᱮᱱ, ᱡᱟᱦᱟᱸ ᱫᱚ ᱥᱟᱱᱛᱟᱞᱤ ᱯᱷᱮᱢᱟᱥ ᱥᱤᱝᱜᱟᱨ ᱥᱤᱝᱨᱟᱹᱭ ᱥᱚᱨᱮᱱ, ᱱᱩᱭ ᱢᱤᱫ ᱵᱷᱤᱰᱤᱭᱳᱭ ᱟᱯᱞᱳᱰ ᱞᱮᱫᱟᱭ, ᱡᱟᱦᱟᱸ ᱫᱚ ᱢᱤᱫᱴᱟᱝ ᱵᱤᱱᱤᱰ ᱤᱫᱤ ᱠᱟᱛᱮ, ᱡᱟᱦᱟᱸ ᱨᱮᱫᱚᱭ ᱞᱟᱹᱭᱮᱫ ᱛᱟᱦᱮᱸᱫ ᱡᱮ ᱚᱞᱪᱤᱠᱤ ᱥᱠᱨᱤᱯᱴ ᱚᱱᱟ ᱥᱟᱶᱛᱮ ᱵᱮᱝᱜᱚᱞᱤ ᱥᱠᱨᱤᱯᱴ ᱛᱮ ᱵᱤᱱᱤᱰ ᱦᱩᱭᱩᱜᱼᱟ᱾ ᱚᱱᱟ ᱛᱟᱭᱚᱢ ᱜᱮ ᱥᱟᱢᱩᱭᱮᱞ ᱥᱚᱨᱮᱱ ᱡᱟᱦᱟᱸ ᱫᱚ ᱢᱤᱫᱴᱟᱝ ᱵᱷᱤᱰᱤᱭᱳᱭ ᱡᱟᱹᱨᱤ ᱠᱮᱫᱟᱭ, ᱞᱟᱹᱭ ᱫᱟᱭ ᱚᱞᱪᱤᱠᱤ ᱫᱚ ᱡᱤᱵᱚᱱ ᱨᱮ ᱵᱟᱭ ᱦᱩᱭᱩᱜᱼᱟ᱾ ᱚᱱᱟ ᱥᱟᱶᱛᱮ ᱱᱚᱝᱠᱟ ᱦᱚᱸ ᱠᱟᱛᱷᱟᱭ ᱞᱟᱹᱭ ᱠᱮᱫᱟᱭ, ᱡᱟᱦᱟᱸ ᱫᱚ ᱥᱤᱝᱜᱟᱨ ᱥᱤᱝᱨᱟᱹᱭ ᱫᱟᱫᱟ ᱤᱫᱤ ᱠᱟᱛᱮ ᱱᱚᱝᱠᱟᱱᱟᱜ ᱵᱟᱹᱲᱤᱡ ᱵᱟᱹᱲᱤᱡ ᱠᱟᱛᱷᱟᱭ ᱞᱟᱹᱭ ᱠᱮᱫᱟ, ᱡᱟᱦᱟᱸ ᱫᱚ ᱩᱞᱞᱩ ᱠᱮ ᱯᱟᱴᱷᱟ, ᱱᱚᱝᱠᱟᱱᱟᱜ ᱠᱟᱛᱷᱟ ᱠᱚᱦᱚᱸᱭ ᱞᱟᱹᱭ ᱵᱟᱹᱲᱤᱡ ᱠᱮᱫᱟᱭ᱾ ᱮᱱᱛᱮ ᱠᱷᱟᱱ ᱱᱚᱣᱟ ᱛᱟᱭᱚᱢ ᱥᱚᱢᱟᱞᱳᱪᱚᱱᱟ ᱮᱛᱚᱦᱚᱵ ᱟᱠᱟᱱᱟ, ᱡᱟᱦᱟᱸ ᱞᱮᱠᱟ ᱫᱚ ᱨᱚᱢᱮᱥ ᱜᱚᱢᱠᱮ ᱱᱤᱛ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱦᱳ ᱥᱟᱱᱛᱟᱲᱤ ᱱᱤᱭᱩᱡᱽ ᱨᱤᱱᱤᱡ ᱚᱱᱟᱨ, ᱱᱩᱭ ᱦᱚᱸᱭ ᱵᱷᱤᱰᱤᱭᱳᱭ ᱛᱮᱭᱟᱨ ᱟᱠᱟᱫᱟᱭ ᱥᱚᱢᱟᱞᱳᱪᱚᱱᱟ ᱠᱟᱛᱮ, ᱚᱱᱟ ᱥᱟᱶᱛᱮ ᱟᱹᱰᱤ ᱜᱟᱱ ᱠᱟᱛᱷᱟᱭ ᱞᱟᱹᱭ ᱟᱠᱟᱫᱟᱭ, ᱠᱟᱛᱷᱟ ᱟᱵᱚᱱ ᱛᱟᱦᱮᱱ ᱚᱱᱟ ᱠᱚ ᱤᱫᱤ ᱠᱟᱛᱮ᱾ ᱛᱮᱦᱮᱧ ᱧᱮᱞᱚᱜ ᱠᱟᱱᱟ ᱨᱚᱢᱮᱥ ᱜᱚᱢᱠᱮ ᱤᱫᱤ ᱠᱟᱛᱮ ᱦᱚᱸ ᱠᱩᱠᱞᱤ ᱨᱟᱠᱟᱵ ᱠᱟᱱᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ᱾ ᱢᱟ ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱨᱚᱢᱮᱥ ᱜᱚᱝᱠᱮ, ᱡᱟᱦᱟᱸ ᱞᱮᱠᱟ ᱥᱟᱢᱩᱭᱮᱞ ᱥᱚᱨᱮᱱᱟᱜ ᱢᱤᱫᱴᱟᱝ ᱵᱷᱤᱰᱤᱭᱳ ᱦᱮᱡ ᱮᱱ ᱛᱟᱭᱟ ᱚᱞᱪᱤᱠᱤ ᱢᱮᱴᱟᱨ ᱨᱮ, ᱮᱱᱠᱷᱟᱱ ᱚᱸᱰᱮ ᱟᱢ ᱫᱷᱚᱨᱚᱢ ᱢᱮᱴᱟᱨ ᱮᱢ ᱥᱟᱢᱵᱟᱣ ᱮᱫᱟ᱾ ᱠᱟᱛᱷᱟ ᱠᱚ ᱨᱟᱠᱟᱵ ᱮᱫᱟ ᱡᱮ ᱱᱚᱣᱟ ᱥᱟᱛᱟᱢ ᱢᱟ ᱚᱞᱪᱤᱠᱤ ᱤᱫᱤ ᱠᱟᱛᱮᱫ ᱠᱟᱱᱟ, ᱮᱱᱠᱷᱟᱱ ᱟᱢ ᱱᱚᱰᱮ ᱢᱟᱱᱮ ᱢᱤᱫᱴᱟᱝ ᱯᱟᱨᱴᱤᱠᱩᱞᱟᱨ ᱫᱷᱚᱨᱚᱢ ᱪᱮᱫᱟᱜ ᱮᱢ ᱮᱴᱮᱠ ᱮᱫ ᱠᱚᱣᱟ? ᱧᱮᱞ ᱵᱤᱱ, ᱡᱩᱫᱤ ᱢᱮᱴᱚᱨ ᱠᱟᱱᱟ ᱚᱞᱪᱤᱠᱤ, ᱮᱱᱠᱷᱟᱱ ᱵᱟᱯᱮ ᱟᱯᱱᱟᱨᱮᱜᱼᱟ, ᱦᱮᱸ ᱥᱮ ᱵᱟᱝ? ᱟᱯᱮ ᱚᱞᱪᱤᱠᱤ ᱪᱮᱫᱟᱜ ᱯᱮ ᱵᱤᱨᱳᱫᱮᱜᱼᱟ? ᱟᱨ ᱚᱠᱚᱭ ᱢᱟ ᱟᱨ ᱮᱴᱟᱜ ᱠᱚᱢᱟ ᱵᱟᱠᱚ ᱵᱤᱨᱳᱫᱮᱜᱼᱟ, ᱢᱩᱥᱞᱤᱢ ᱠᱚᱠᱚ ᱵᱤᱨᱳᱫᱮᱜᱼᱟ ᱚᱞᱪᱤᱠᱤ? ᱧᱮᱞ ᱵᱤᱱ ᱥᱮ, ᱢᱩᱥᱞᱤᱢ ᱠᱚ ᱛᱤᱥ ᱠᱚ ᱵᱤᱨᱳᱫ ᱟᱠᱟᱫᱼᱟ? ᱵᱟᱠᱚ ᱵᱤᱨᱳᱫ ᱟᱠᱟᱫᱟ᱾ ᱟᱫᱚ ᱮᱱᱠᱷᱟᱱ ᱱᱩᱠᱩ ᱪᱮᱫ ᱞᱟᱹᱜᱤᱫ ᱠᱚ ᱵᱤᱨᱳᱫ? ᱟᱯᱮ ᱡᱩᱫᱤ ᱢᱮᱴᱚᱨ ᱠᱟᱱᱟ ᱚᱞᱪᱤᱠᱤ ᱯᱮ ᱢᱮᱱᱮᱜᱼᱟ, ᱮᱱᱠᱷᱟᱱ ᱟᱯᱱᱟᱨ ᱯᱮ᱾ ᱟᱢ ᱪᱤᱠᱟᱹ ᱞᱮᱠᱟᱛᱮᱢ ᱵᱟᱲᱟᱭ ᱠᱮᱫᱟ ᱥᱟᱢᱩᱭᱮᱞ ᱥᱚᱨᱮᱱ, ᱪᱤᱠᱟᱹ ᱞᱮᱠᱟᱛᱮᱢ ᱵᱟᱲᱟᱭ ᱠᱮᱫᱟ ᱥᱟᱢᱩᱭᱮᱞ ᱥᱚᱨᱮᱱ ᱡᱮ ᱩᱱᱤ ᱯᱟᱨᱴᱤᱠᱩᱞᱟᱨ ᱤᱥᱟᱭ ᱫᱷᱚᱨᱚᱢ ᱨᱤᱱᱤᱡ ᱠᱟᱱᱟᱭ, ᱠᱷᱨᱤᱥᱴᱟᱱ ᱫᱷᱚᱨᱚᱢ ᱨᱤᱱᱤᱡ ᱠᱟᱱᱟᱭ, ᱟᱨ ᱠᱷᱨᱤᱥᱴᱟᱱ ᱫᱷᱚᱨᱚᱢ ᱦᱚᱛᱮ ᱛᱮᱠᱚ ᱵᱤᱨᱳᱫᱮᱜᱼᱟ ᱠᱚ, ᱚᱱᱟ ᱠᱷᱟᱹᱛᱤᱨ ᱠᱚ ᱵᱤᱨᱳᱫᱮᱜᱼᱟ? ᱱᱚᱣᱟ ᱧᱮᱞ ᱵᱤᱱ, ᱟᱵᱚᱣᱟᱜ ᱥᱩᱛᱨᱚ ᱢᱮᱱᱟᱜᱼᱟ, ᱱᱚᱣᱟ ᱫᱚ ᱵᱟᱭ ᱞᱟᱹᱭᱚᱜᱚᱜᱼᱟ, ᱟᱨ ᱟᱵᱚ ᱥᱩᱛᱨᱚ ᱟᱫᱷᱟᱨ ᱛᱮᱵᱚ ᱵᱟᱲᱟᱭᱮᱜᱼᱟ᱾ ᱫᱚ ᱱᱩᱠᱩ ᱢᱤᱫᱴᱟᱝ ᱜᱨᱩᱯ ᱢᱮᱱᱟᱜ ᱟᱠᱟᱫ ᱠᱚᱣᱟ, ᱟᱨ ᱜᱨᱩᱯ ᱠᱟᱛᱮ ᱜᱮ ᱱᱩᱠᱩ ᱠᱚ ᱚᱞᱪᱤᱠᱤ ᱵᱤᱨᱳᱫᱷ ᱨᱮ ᱥᱟᱨᱟ ᱜᱷᱟᱹᱲᱤᱡ ᱢᱟᱱᱮ ᱚᱯᱚᱯᱨᱚᱪᱟᱨ ᱠᱚ ᱪᱟᱹᱞᱩᱭᱟ, ᱵᱟᱹᱲᱤᱡ ᱵᱟᱹᱲᱤᱡ ᱠᱟᱛᱷᱟ ᱠᱚ ᱞᱟᱹᱭᱟ᱾ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮᱫ ᱟᱹᱰᱤ ᱢᱟᱱᱮ ᱵᱟᱹᱲᱤᱡ ᱵᱟᱹᱲᱤᱡ ᱠᱟᱛᱷᱟ ᱠᱚ ᱞᱟᱹᱭᱟ, ᱡᱟᱦᱟᱸ ᱞᱟᱡᱟᱣ ᱯᱟᱲᱟ ᱠᱟᱛᱷᱟ ᱠᱚ ᱵᱟᱝ ᱞᱟᱹᱭ ᱜᱟᱱᱚᱜᱼᱟ᱾ ᱱᱚᱝᱠᱟ ᱢᱤᱫᱴᱟᱝ ᱥᱟᱨᱟ ᱜᱷᱟᱹᱲᱤᱡ ᱠᱚ ᱪᱟᱹᱞᱩ ᱟᱠᱟᱫᱼᱟ, ᱠᱚᱱᱴᱤᱱᱤᱭᱩ ᱠᱚ ᱪᱟᱹᱞᱩ ᱟᱠᱟᱫᱼᱟ᱾ ᱡᱩᱫᱤ ᱚᱞᱪᱤᱠᱤ ᱢᱮᱴᱚᱨ ᱠᱟᱱᱟ ᱠᱚ ᱞᱟᱹᱭᱟ, ᱮᱱᱠᱷᱟᱱ ᱟᱯᱮ ᱵᱤᱨᱳᱫᱷᱮᱜᱼᱟ ᱯᱮ ᱪᱮᱫᱟᱜ? ᱚᱞᱪᱤᱠᱤ ᱢᱮᱴᱚᱨ ᱡᱟᱦᱟᱸᱭ ᱟᱯᱱᱟᱨ ᱠᱮᱫ ᱵᱟᱭ ᱟᱯᱱᱟᱨ ᱠᱮᱫ, ᱡᱟᱦᱟᱸᱭ ᱯᱟᱲᱦᱟᱣ ᱡᱟᱦᱟᱸ ᱨᱮ ᱪᱟᱹᱞᱩᱭᱮᱱᱟ, ᱡᱟᱦᱟᱸ ᱨᱮ ᱢᱟᱱᱚᱛ ᱠᱚ ᱮᱢᱟᱜᱟᱫᱟ ᱵᱟᱠᱚ ᱮᱢᱟᱜᱟᱫᱟ, ᱟᱯᱮ ᱵᱤᱨᱳᱫᱷᱮᱜᱼᱟ ᱯᱮ ᱪᱮᱫ ᱞᱟᱹᱜᱤᱫ ᱦᱮᱡ ᱠᱟᱛᱮ? ᱮᱱᱠᱷᱟᱱ ᱚᱱᱟ ᱢᱟᱛᱚ ᱯᱟᱨᱴᱤᱠᱩᱞᱟᱨ, ᱨᱚᱢᱮᱥ ᱜᱚᱝᱠᱮ, ᱚᱱᱟ ᱢᱟᱛᱚ ᱯᱟᱨᱴᱤᱠᱩᱞᱟᱨ ᱢᱤᱫ ᱦᱚᱲᱮ ᱵᱤᱨᱳᱫᱷ ᱮᱫᱟᱭ, ᱡᱟᱦᱟᱸ ᱞᱮᱠᱟ ᱫᱚ ᱥᱟᱢᱩᱭᱮᱞ ᱥᱚᱨᱮᱱᱮ ᱵᱤᱨᱳᱫᱷ ᱮᱫᱟᱭ᱾ ᱮᱱᱛᱮ ᱠᱷᱟᱱ ᱟᱢ ᱯᱩᱨᱟᱹ ᱫᱷᱚᱨᱚᱢ, ᱡᱟᱦᱟᱸ ᱫᱚ ᱤᱥᱟᱹᱭ ᱫᱷᱚᱨᱚᱢ ᱠᱚᱢᱤᱭᱩᱱᱤᱴᱤ ᱪᱮᱫᱟᱜ ᱮᱢ ᱞᱟᱹᱭ? ᱢᱤᱫ ᱦᱚᱲ ᱚᱠᱟ ᱞᱮᱠᱟᱨᱮ ᱵᱤᱨᱳᱫᱷᱮᱜᱼᱟ? ᱱᱤᱛᱚᱝ ᱥᱟᱢᱩᱭᱮᱞ ᱥᱚᱨᱮᱱ ᱮ ᱵᱤᱨᱳᱫᱷ ᱟᱠᱟᱫ ᱥᱟᱢᱟᱝ ᱛᱮ ᱦᱮᱡ ᱠᱟᱛᱮ, ᱚᱱᱟ ᱢᱟᱲᱟᱝ ᱨᱮ ᱯᱩᱨᱟᱹ ᱱᱩᱠᱩ ᱯᱟᱫᱽᱨᱤ ᱠᱚ ᱪᱤᱞᱤ ᱠᱚ ᱛᱟᱠᱚ ᱯᱷᱟᱫᱚᱨ ᱠᱚ ᱦᱮᱡ ᱠᱟᱛᱮ ᱠᱚ ᱵᱤᱨᱳᱫᱷ ᱟᱠᱟᱫᱼᱟ᱾ ᱦᱮᱸ, ᱟᱠᱚᱨᱮᱱ ᱡᱚ ᱢᱟᱱᱮ ᱡᱩᱣᱟᱹᱱ ᱠᱚ ᱦᱮᱡ ᱠᱟᱛᱮ ᱠᱚ ᱵᱤᱨᱳᱫᱷ ᱟᱠᱟᱫᱼᱟ᱾ ᱱᱩᱭ ᱱᱤᱛᱚᱝ ᱮ ᱵᱤᱨᱳᱫᱷ ᱟᱠᱟᱫᱼᱟ᱾ ᱱᱩᱠᱩ ᱪᱚ ᱯᱩᱨᱟᱹ ᱜᱮᱝ ᱢᱮᱱᱟᱜ ᱟᱠᱟᱫ ᱠᱚᱣᱟ᱾ ᱵᱩᱡᱷᱟᱹᱣ ᱪᱮ? ᱠᱤᱥᱴᱚ ᱥᱚᱨᱮᱱ ᱨᱮᱱᱟᱜ ᱠᱟᱛᱷᱟ ᱵᱟᱹᱵᱤᱱ ᱩᱭᱦᱟᱹᱨᱮᱜᱼᱟ? ᱩᱱᱤ ᱱᱟᱛᱮ ᱨᱮ ᱢᱟᱱᱮ ᱯᱷᱟᱫᱚᱨ ᱟᱠᱟᱱᱟᱭ ᱪᱚᱨᱪ ᱨᱮ, ᱟᱨ ᱱᱟᱛᱮ ᱵᱤᱡᱮᱯᱤ ᱨᱮᱦᱚᱸᱭ ᱢᱮᱢᱵᱚᱨ ᱟᱠᱟᱱᱟ᱾ ᱢᱟᱱᱮ ᱚᱠᱟ ᱞᱮᱠᱟ ᱵᱤᱱ ᱵᱷᱟᱹᱵᱤ? ᱱᱚᱝᱠᱟᱱ ᱢᱮᱱᱟᱜ ᱠᱚᱣᱟ, ᱱᱩᱠᱩ ᱯᱩᱨᱟᱹ ᱢᱤᱫᱴᱟᱝ ᱜᱨᱩᱯ ᱠᱟᱱᱟ ᱠᱚ᱾ ᱟᱨ ᱱᱩᱠᱩ ᱥᱟᱨᱟ ᱜᱷᱟᱹᱲᱤᱡ ᱱᱚᱝᱠᱟ ᱠᱚ ᱪᱟᱹᱞᱩᱭᱟ᱾ ᱢᱮᱴᱚᱨ ᱡᱩᱫᱤ ᱚᱞᱪᱤᱠᱤ ᱠᱟᱱᱟ, ᱟᱯᱮ ᱪᱮᱫ ᱞᱟᱹᱜᱤᱫ ᱯᱮ ᱵᱤᱨᱳᱫᱮᱜᱼᱟ? ᱟᱯᱮ ᱜᱮᱯᱮ ᱵᱤᱨᱳᱫᱮᱫ ᱫᱚ, ᱩᱠᱩᱨ ᱢᱩᱥᱞᱤᱢ ᱦᱚᱲ ᱢᱟ ᱵᱟᱠᱚ ᱵᱤᱨᱳᱫᱮᱜᱼᱟ᱾ ᱦᱮᱸ ᱪᱮ? ᱟᱨ ᱮᱴᱟᱜ ᱱᱩᱠᱩ ᱡᱚ ᱡᱟᱦᱟᱸᱭ ᱡᱚᱱ ᱠᱚ ᱢᱮᱱᱟᱜ ᱠᱚᱣᱟ, ᱪᱮ ᱥᱤᱠᱷ ᱠᱚ ᱢᱮᱱᱟᱜ ᱠᱚᱣᱟ, ᱱᱩᱠᱩ ᱛᱤᱥ ᱦᱮᱡ ᱠᱟᱛᱮ ᱠᱚ ᱵᱤᱨᱳᱫ ᱟᱠᱟᱫ? ᱡᱤᱱᱫᱮᱜᱤ ᱨᱮ ᱵᱟᱭ ᱦᱩᱭᱩᱜᱼᱟ ᱚᱞᱪᱤᱠᱤ ᱠᱚ ᱞᱟᱹᱭ ᱟᱠᱟᱫ᱾ ᱮᱱᱠᱷᱟᱱ ᱱᱩᱠᱩ ᱪᱮᱫᱟᱜ ᱠᱚ ᱵᱤᱨᱳᱫᱮᱜᱼᱟ? ᱨᱚᱢᱮᱥ ᱜᱚᱝᱠᱮ, ᱚᱱᱮ ᱚᱱᱟ ᱠᱩᱠᱞᱤ ᱤᱫᱤ ᱠᱟᱛᱮ ᱜᱤᱧ ᱦᱤᱡᱩᱜᱼᱟ᱾ ᱦᱳᱭ, ᱡᱟᱦᱟᱸ ᱞᱮᱠᱟ ᱠᱷᱨᱤᱥᱴᱟᱱ ᱥᱟᱱᱛᱟᱲ ᱠᱚ ᱡᱟᱦᱟᱸᱭ ᱢᱮᱱᱟᱜ ᱠᱚᱣᱟ, ᱢᱟᱱᱮ ᱥᱟᱱᱛᱟᱲ ᱢᱟ, ᱠᱷᱨᱤᱥᱴᱟᱱ ᱢᱟ ᱥᱟᱱᱛᱟᱲ ᱨᱮ ᱵᱟᱠᱚ ᱧᱩᱨᱩᱜ ᱜᱮᱭᱟ, ᱮᱱᱠᱷᱟᱱ ᱡᱟᱦᱟᱸᱭ ᱠᱷᱨᱤᱥᱴᱟᱱ ᱨᱮᱠᱚ ᱪᱟᱞᱟᱣ ᱟᱠᱟᱱᱟ, ᱱᱩᱠᱩ ᱠᱚ ᱢᱮᱱᱟᱜ ᱠᱚᱣᱟ, ᱮᱱᱛᱮ ᱠᱷᱟᱱ ᱱᱩᱠᱩ ᱠᱷᱨᱤᱥᱴᱟᱱ ᱦᱚᱲ ᱠᱚ ᱪᱮᱫᱟᱜ ᱠᱚ ᱵᱤᱨᱳᱫᱮᱜᱼᱟ? ᱠᱟᱛᱷᱟ ᱦᱩᱭᱩᱜ ᱠᱟᱱᱟ, ᱧᱮᱞ ᱵᱤᱱ, ᱱᱩᱠᱩ ᱟᱠᱚᱣᱟᱜ ᱨᱤᱛᱤ ᱨᱮᱣᱟᱡᱽ, ᱟᱹᱨᱤᱪᱟᱹᱞᱤ ᱡᱮᱛᱮᱭᱟᱜ ᱠᱚ ᱵᱟᱹᱜᱤ ᱟᱠᱟᱫᱼᱟ᱾ ᱵᱚᱸᱜᱟ ᱵᱩᱨᱩ ᱚᱞᱨᱮᱰᱤ ᱟᱠᱚᱣᱟᱜ ᱢᱤᱫᱴᱟᱝ ᱟᱭᱰᱮᱱᱴᱤᱴᱤ ᱡᱟᱦᱟᱸ ᱛᱟᱦᱮᱸ ᱠᱟᱱᱟ, ᱟᱹᱫᱤᱵᱟᱹᱥᱤ ᱨᱮᱱᱟᱝ ᱩᱯᱨᱩᱢ, ᱱᱚᱣᱟ ᱠᱚ ᱠᱷᱚᱛᱚᱢ ᱟᱠᱟᱫᱼᱟ᱾ ᱦᱮᱸ ᱪᱮ? ᱠᱷᱚᱛᱚᱢ ᱟᱠᱟᱫᱼᱟ ᱠᱚ᱾ ᱮᱱᱠᱷᱟᱱ ᱫᱚ ᱠᱷᱚᱛᱚᱢ ᱠᱟᱛᱮ ᱩᱱᱠᱩ ᱚᱞᱨᱮᱰᱤ ᱠᱚ ᱥᱮᱱ ᱟᱠᱟᱱᱟ᱾ ᱦᱮᱸ ᱥᱮ? ᱥᱮᱱ ᱟᱠᱟᱱᱟ ᱠᱚ᱾ ᱮᱱᱠᱷᱟᱱ ᱫᱚ ᱱᱩᱠᱩ ᱢᱟᱱᱮ ᱥᱮᱱ ᱟᱠᱟᱱᱟ ᱠᱚ ᱪᱮᱫ ᱞᱟᱹᱜᱤᱫ ᱫᱚ? ᱱᱚᱣᱟ ᱟᱵᱚᱣᱟᱜ ᱡᱟᱦᱟᱸ ᱨᱤᱛᱤ ᱨᱮᱣᱟᱡᱽ ᱠᱚ ᱢᱮᱱᱟᱜᱼᱟ, ᱟᱹᱨᱤᱪᱟᱹᱞᱤ ᱠᱚ ᱢᱮᱱᱟᱜᱼᱟ, ᱱᱚᱣᱟ ᱠᱚ ᱵᱟᱹᱜᱤ ᱠᱟᱛᱮ, ᱢᱟᱱᱮ ᱵᱟᱠᱚ ᱠᱩᱥᱤᱭᱟᱜ ᱫᱟ, ᱱᱚᱣᱟ ᱠᱚ ᱟᱹᱲᱤᱥᱟᱜ ᱫᱟᱠᱚ, ᱨᱟᱹᱜᱤᱭᱟᱜ ᱫᱟᱠᱚ, ᱦᱮᱸ, ᱟᱨ ᱠᱚ ᱥᱮᱱ ᱟᱠᱟᱱᱟ᱾ ᱢᱮᱱᱫᱚ ᱚᱱᱟ ᱞᱟᱹᱜᱤᱫ ᱜᱮ ᱠᱚ ᱵᱤᱨᱳᱫᱮᱜᱼᱟ᱾ ᱨᱟᱹᱜᱤᱭᱟᱜ ᱠᱟᱱᱟ ᱠᱚ, ᱟᱹᱲᱤᱥᱟᱜ ᱠᱟᱱᱟ ᱠᱚ, ᱚᱱᱟ ᱞᱟᱹᱜᱤᱫ ᱜᱮ, ᱚᱱᱟ ᱞᱟᱹᱜᱤᱫ ᱜᱮ ᱛᱚ ᱠᱚ ᱥᱮᱱ ᱟᱠᱟᱱᱟ ᱪᱮ᱾ ᱨᱚᱢᱮᱥ ᱜᱚᱝᱠᱮ, ᱱᱚᱰᱮ ᱟᱢᱮᱢ ᱞᱟᱹᱭᱫᱟ ᱡᱮ ᱟᱠᱚᱣᱟᱜ ᱟᱹᱨᱤᱪᱟᱹᱞᱤ ᱵᱟᱠᱚ ᱠᱩᱥᱤᱭᱟᱫᱟ, ᱚᱱᱟ ᱠᱷᱟᱹᱛᱤᱨ ᱠᱚ ᱥᱮᱱ ᱟᱠᱟᱱᱟ᱾ ᱢᱮᱱᱠᱷᱟᱱ ᱱᱚᱰᱮ ᱢᱟ ᱥᱟᱯᱷᱟ ᱧᱮᱞᱚᱜ ᱠᱟᱱᱟ ᱡᱮ ᱥᱟᱱᱛᱟᱲᱟᱜ ᱟᱹᱨᱤᱪᱟᱹᱞᱤ, ᱥᱟᱱᱛᱟᱲᱟᱜ ᱛᱩᱢᱫᱟᱜ ᱴᱟᱢᱟᱠ, ᱥᱟᱱᱛᱟᱲᱟᱜ ᱵᱟᱦᱟ ᱵᱚᱸᱜᱟ, ᱥᱟᱱᱛᱟᱲᱟᱜ ᱢᱟᱹᱡᱷᱤ ᱟᱹᱨᱤ, ᱚᱱᱟ ᱥᱟᱶᱛᱮ ᱡᱟᱦᱟᱸ ᱞᱮᱠᱟ ᱡᱤᱥᱩ ᱡᱟᱦᱮᱨ ᱠᱚ ᱵᱮᱨᱮᱫᱮᱜᱼᱟ, ᱥᱟᱱᱟᱢᱟᱜ ᱜᱮᱛᱚ ᱥᱟᱱᱛᱟᱲᱟᱜ ᱠᱚ ᱦᱟᱛᱟᱣ ᱟᱠᱟᱫᱟ᱾ ᱦᱮᱸ, ᱚᱱᱟ ᱜᱮᱛᱚ, ᱡᱤᱥᱩ ᱡᱟᱦᱮᱨ ᱨᱮᱠᱚ ᱵᱚᱸᱜᱟᱭᱮᱫ ᱩᱱᱠᱩ ᱢᱟ᱾ ᱦᱮᱸ ᱪᱮ? ᱟᱫᱚ ᱠᱷᱨᱤᱥᱴᱟᱱ ᱠᱚᱣᱟᱜ ᱢᱟᱛᱚ ᱡᱟᱦᱮᱨ ᱵᱟᱹᱪᱩᱜ ᱟᱱᱟ, ᱡᱤᱥᱩ ᱡᱟᱦᱮᱨ ᱪᱤᱠᱟᱹ ᱞᱮᱠᱟᱛᱮ ᱦᱮᱡ ᱮᱱᱟ? ᱡᱩᱫᱤ ᱵᱟᱠᱚ ᱠᱩᱥᱤᱭᱟᱜ ᱠᱷᱟᱱ? ᱡᱤᱥᱩ ᱡᱟᱦᱮᱨ ᱠᱚ ᱵᱮᱱᱟᱣ ᱟᱠᱟᱫ᱾ ᱢᱤᱫᱴᱟᱝ ᱦᱚᱲ ᱧᱮᱞᱮ ᱵᱤᱱ, ᱡᱟᱦᱟᱸ ᱛᱤᱱᱟᱹᱝ ᱡᱟᱦᱟᱸ ᱥᱮᱫ ᱮ ᱫᱚᱱ ᱨᱮᱦᱚᱸ ᱜᱮ, ᱟᱡᱟᱜ ᱡᱟᱦᱟᱸ ᱢᱟᱨᱮ ᱢᱟᱱᱮ ᱛᱟᱭ ᱪᱟᱹᱞᱩ ᱦᱮᱡ ᱠᱚᱜᱼᱟ ᱢᱤᱫᱴᱟᱝ ᱨᱤᱛᱤ ᱨᱮᱣᱟᱡᱽ ᱪᱮ ᱯᱚᱨᱚᱢᱯᱚᱨᱟ, ᱚᱱᱟ ᱫᱚ ᱩᱱᱟᱹᱜ ᱞᱚᱜᱚᱱ ᱫᱚ ᱵᱟᱭ ᱵᱟᱹᱜᱤᱭᱟᱜ ᱫᱚ᱾ ᱚᱱᱟ ᱫᱚ ᱟᱡ ᱴᱷᱮᱱ ᱠᱤᱪᱷᱤ ᱫᱚ ᱠᱤᱪᱷᱤ ᱞᱟᱴᱷᱟ ᱠᱚᱜ ᱜᱮᱭᱟ᱾ ᱚᱱᱟᱛᱮ ᱱᱩᱠᱩ ᱡᱤᱥᱩ ᱡᱟᱦᱮᱨ ᱠᱚ ᱵᱮᱱᱟᱣ ᱠᱟᱛᱮᱫ ᱠᱚ ᱮᱱᱮᱡ ᱥᱮᱨᱮᱧ ᱵᱟᱲᱟᱭᱮᱫᱼᱟ, ᱟᱞᱮ ᱜᱮ ᱚᱥᱚᱞ ᱥᱟᱱᱛᱟᱲ ᱠᱟᱱᱟᱞᱮ ᱠᱚ ᱞᱟᱹᱭᱮᱫᱼᱟ᱾ ᱦᱮᱸ ᱪᱮ? ᱟᱨ ᱵᱟᱹᱠᱤ ᱵᱩᱜᱽᱲᱤ ᱥᱟᱱᱛᱟᱲ ᱠᱚ ᱫᱳᱥᱮᱫ ᱠᱚᱣᱟ᱾ ᱟᱡᱟᱜ ᱡᱮᱛᱮᱭᱟᱜ ᱮ ᱵᱟᱹᱜᱤ ᱠᱮᱜᱼᱟ᱾ ᱤᱥᱟᱭ ᱫᱷᱚᱨᱚᱢ ᱨᱮᱦᱚᱸ ᱢᱩᱲᱚ ᱡᱟᱭᱜᱟ ᱨᱮ ᱥᱛᱷᱟᱱ ᱵᱟᱠᱚ ᱮᱢᱟ ᱠᱚ ᱠᱟᱱᱟ, ᱡᱷᱟᱲᱟ ᱞᱮᱠᱟ ᱠᱚ ᱛᱟᱦᱮᱱ ᱠᱟᱱᱟ ᱚᱸᱰᱮ᱾ ᱵᱩᱡᱷᱟᱹᱣ ᱮᱱᱟ, ᱟᱠᱚ ᱡᱟᱦᱟᱸ ᱞᱮᱠᱟ ᱟᱠᱚᱣᱟᱜ ᱡᱟᱦᱟᱸ ᱚᱨᱤᱡᱤᱱᱟᱞᱤᱴᱤ ᱠᱷᱨᱤᱥᱴᱟᱱᱟᱜ, ᱚᱱᱟᱨᱮ ᱮᱠᱵᱟᱨᱮ ᱜᱮ ᱵᱟᱹᱪᱩᱜ ᱠᱚᱣᱟ, ᱱᱚᱣᱟ ᱢᱟ ᱵᱩᱡᱷᱟᱹᱜ ᱠᱟᱱᱟ᱾ ᱦᱟᱱᱛᱮ ᱚᱨᱫᱷᱮᱠ ᱱᱟᱛᱮ ᱚᱨᱫᱷᱮᱠ ᱫᱟᱹᱲ ᱵᱟᱲᱟᱜ ᱠᱟᱱᱟ ᱠᱚ, ᱱᱚᱣᱟ ᱢᱟ ᱠᱞᱤᱭᱟᱨᱚᱜ ᱠᱟᱱᱟ᱾ ᱮᱱᱛᱮ ᱠᱷᱟᱱ ᱦᱚᱸᱜᱼᱚᱭ ᱡᱟᱦᱟᱸ ᱞᱮᱠᱟ ᱚᱞᱪᱤᱠᱤ ᱦᱚᱸᱛᱚ ᱚᱨᱫᱷᱮᱠ ᱠᱚ ᱦᱟᱛᱟᱣ ᱫᱟᱲᱮ ᱠᱮᱭᱟ, ᱥᱮ ᱚᱞᱪᱤᱠᱤ ᱦᱚᱸᱛᱚ ᱠᱚ ᱟᱯᱱᱟᱨ ᱫᱟᱲᱮ ᱠᱮᱭᱟ, ᱮᱱᱠᱷᱟᱱ ᱚᱞᱪᱤᱠᱤ ᱟᱯᱱᱟᱨ ᱨᱮ ᱟᱱᱟᱴ ᱫᱚ ᱪᱮᱫ ᱠᱚ ᱵᱩᱡᱷᱟᱹᱣ ᱮᱫᱟ? ᱟᱵᱚ ᱵᱚ ᱢᱮᱱᱮᱜᱼᱟ ᱟᱠᱚ ᱟᱞᱚ ᱠᱚ ᱟᱯᱱᱟᱨ ᱢᱟ, ᱠᱳᱭ ᱢᱚᱛᱞᱚᱵ ᱵᱟᱹᱱᱩᱜᱼᱟ᱾ ᱟᱠᱚ ᱠᱚ ᱟᱯᱱᱟᱨ ᱵᱟᱠᱚ ᱟᱯᱱᱟᱨᱟ, ᱠᱳᱭ ᱢᱚᱛᱞᱚᱵ ᱵᱟᱹᱱᱩᱜᱼᱟ᱾ ᱡᱟᱦᱟᱸᱭ ᱟᱯᱱᱟᱨᱮᱜᱼᱟ ᱩᱱᱤ ᱪᱮᱫᱟᱜ ᱯᱮ ᱵᱤᱨᱳᱫᱷᱮ ᱠᱟᱱᱟ? ᱦᱮᱸ ᱪᱮ, ᱡᱟᱦᱟᱸᱭ ᱢᱟᱱᱚᱛ ᱮ ᱮᱢᱟ ᱠᱟᱱᱟ, ᱟᱯᱱᱟᱨᱮᱜᱼᱟᱭ, ᱩᱱᱤ ᱪᱮᱫᱟᱜ ᱚᱰᱚᱠ ᱠᱟᱛᱮ ᱯᱮ ᱵᱤᱨᱳᱫᱷᱮ ᱠᱟᱱᱟ? ᱱᱚᱣᱟ ᱱᱚᱰᱮ ᱜᱮᱛᱚ ᱠᱟᱛᱷᱟ ᱫᱚ ᱦᱤᱡᱩᱜ ᱠᱟᱱᱟ᱾ ᱟᱯᱮ ᱟᱞᱚᱯᱮ ᱟᱯᱱᱟᱨᱟ ᱥᱮ, ᱚᱠᱚᱭ ᱟᱯᱮ ᱫᱚ ᱵᱟᱭ ᱡᱚᱵᱚᱨᱡᱚᱥᱛᱤᱭᱮᱫ ᱯᱮᱭᱟ᱾ ᱦᱳᱭ, ᱟᱠᱚ ᱢᱟ ᱵᱟᱠᱚ ᱟᱯᱱᱟᱨ ᱮᱫᱟ, ᱟᱯᱱᱟᱨ ᱵᱟᱠᱚ ᱟᱯᱱᱟᱨ ᱮᱫᱟ, ᱚᱱᱟ ᱥᱟᱶᱛᱮ ᱠᱚ ᱵᱤᱨᱳᱫᱷᱮᱫ ᱠᱚᱣᱟ᱾ ᱮᱱᱠᱷᱟᱱ ᱟᱠᱚᱣᱟᱜ ᱟᱱᱟᱴ ᱫᱚ ᱚᱠᱟᱨᱮ ᱱᱚᱣᱟ ᱵᱤᱨᱳᱫᱷ ᱨᱮᱱᱟᱜ? ᱵᱤᱨᱳᱫᱷ ᱨᱮᱱᱟᱜ ᱚᱠᱟᱨᱮ ᱠᱚ ᱵᱩᱡᱷᱟᱹᱣ ᱮᱫᱟ? ᱵᱤᱨᱳᱫᱷ ᱨᱮᱱᱟᱜ ᱠᱟᱨᱚᱱ ᱫᱚ ᱱᱚᱣᱟ ᱜᱮ ᱛᱟᱠᱚ, ᱟᱵᱚ ᱢᱟᱱᱮ ᱚᱞᱨᱮᱰᱤ ᱱᱩᱠᱩ ᱱᱚᱣᱟ ᱟᱵᱚᱣᱟᱜ ᱵᱟᱝ ᱠᱚ ᱠᱩᱥᱤᱭᱟᱜ ᱫᱟ ᱪᱮᱫ ᱦᱚᱸ᱾ ᱚᱱᱟ ᱚᱞᱪᱤᱠᱤ ᱵᱟᱠᱚ ᱠᱩᱥᱤᱭᱟᱜ ᱫᱟ, ᱢᱟᱱᱮ ᱫᱚᱠᱚ ᱵᱤᱨᱳᱫᱷ ᱠᱮᱜᱼᱟ᱾ ᱦᱮᱸ ᱪᱮ? ᱵᱤᱨᱳᱫᱷ ᱠᱮᱜᱼᱟ ᱠᱚ᱾ ᱟᱵᱚᱣᱟᱜ ᱯᱚᱨᱚᱢᱯᱚᱨᱟ ᱦᱚᱸᱠᱚ ᱵᱟᱠᱚ ᱠᱩᱥᱤᱭᱟᱜ ᱫᱟ᱾ ᱢᱟᱱᱮ ᱵᱟᱝ, ᱟᱵᱚ ᱡᱟᱦᱟᱸ ᱞᱮᱠᱟ ᱵᱚ ᱛᱟᱦᱮᱱ ᱠᱟᱱᱟ, ᱢᱤᱫᱴᱟᱝ ᱥᱟᱱᱛᱟᱲ ᱦᱚᱲ ᱡᱟᱦᱟᱸ ᱞᱮᱠᱟᱭ ᱡᱤᱵᱚᱱ ᱡᱟᱯᱚᱱᱮᱜᱼᱟ, ᱚᱱᱟ ᱡᱤᱱᱤᱥᱴᱟᱜ ᱵᱟᱝ ᱠᱩᱥᱤ ᱠᱟᱛᱮ ᱱᱩᱠᱩ ᱫᱚᱠᱚ ᱥᱮᱱ ᱮᱱᱟ, ᱤᱥᱟᱭ ᱫᱷᱚᱨᱚᱢ ᱠᱚ ᱦᱟᱛᱟᱣ ᱠᱮᱜᱼᱟ᱾ ᱚᱱᱟ ᱟᱵᱚᱣᱟᱜ ᱡᱚ ᱡᱤᱵᱚᱱ ᱡᱟᱯᱚᱱ ᱵᱷᱤᱛᱤᱨ ᱨᱮ ᱟᱵᱚᱣᱟᱜ ᱢᱤᱫᱴᱟᱝ ᱪᱤᱠᱤ ᱦᱚᱸ ᱵᱮᱱᱟᱣ ᱮᱱᱟ᱾ ᱦᱮᱸ ᱪᱮ? ᱢᱟᱲᱟᱝ ᱯᱟᱹᱨᱥᱤ ᱛᱟᱦᱮᱸ ᱠᱟᱱᱟ, ᱪᱤᱠᱤ ᱦᱚᱸ ᱱᱤᱛᱚᱝ ᱵᱮᱱᱟᱣ ᱮᱱᱟ᱾ ᱮᱱᱠᱷᱟᱱ ᱫᱚ ᱱᱤᱛᱚᱝ ᱪᱤᱠᱤ ᱦᱚᱸᱠᱚ ᱵᱤᱨᱳᱫᱷᱮᱜᱼᱟ᱾ ᱚᱱᱟᱜᱮ ᱟᱠᱚᱣᱟᱜ ᱵᱤᱨᱳᱫᱷ ᱫᱚ᱾ ᱨᱚᱢᱮᱥ ᱜᱚᱢᱠᱮ, ᱟᱢ ᱡᱟᱦᱟᱸ ᱞᱮᱠᱟᱢ ᱞᱟᱹᱭ ᱠᱮᱫᱟ, ᱨᱚᱢᱮᱥ ᱜᱚᱢᱠᱮ, ᱟᱢ ᱡᱟᱦᱟᱸ ᱞᱮᱠᱟᱢ ᱞᱟᱹᱭ ᱠᱮᱫᱟ ᱡᱮ ᱦᱚᱸᱜᱼᱚᱭ ᱱᱚᱰᱮ ᱵᱟᱝ ᱠᱚ ᱠᱩᱥᱤᱭᱟᱜ ᱫᱟ, ᱚᱱᱟ ᱠᱷᱟᱹᱛᱤᱨ ᱠᱚ ᱵᱤᱨᱳᱫᱷ ᱠᱮᱫᱟ᱾ ᱮᱱᱛᱮ ᱠᱷᱟᱱ ᱦᱚᱸᱜᱼᱚᱭ ᱱᱚᱰᱮ ᱵᱟᱠᱚ ᱠᱩᱥᱤᱭᱟᱜ ᱠᱟᱱᱟ, ᱪᱮᱫᱟᱜ? ᱪᱮᱫᱟᱜ ᱵᱟᱠᱚ ᱠᱩᱥᱤᱭᱟᱜ ᱠᱟᱱᱟ? ᱢᱟᱱᱮ ᱟᱠᱚᱣᱟᱜ ᱡᱟᱦᱟᱱᱟᱜ ᱠᱤ ᱱᱚᱰᱮ ᱠᱷᱚᱱᱟᱜ ᱢᱟᱱᱮ ᱵᱟᱹᱲᱤᱡᱚᱜ ᱠᱟᱱ ᱛᱟᱠᱚᱣᱟ ᱱᱚᱣᱟ ᱠᱚ ᱠᱚᱨᱟᱣ ᱞᱮᱠᱷᱟᱱ? ᱥᱮ ᱟᱵᱚ ᱡᱩᱫᱤ ᱚᱞᱪᱤᱠᱤ ᱛᱮ ᱜᱚᱴᱟ ᱯᱟᱲᱟ ᱚᱞᱚᱜ ᱯᱟᱲᱦᱟᱣ ᱮᱛᱚᱦᱚᱵᱚᱜᱼᱟ, ᱟᱠᱚ ᱚᱠᱟᱨᱮ ᱠᱚ ᱛᱟᱭᱚᱢ ᱜᱚᱫᱚᱜ ᱠᱟᱱ ᱞᱮᱠᱟ ᱠᱚ ᱵᱩᱡᱷᱟᱹᱣ ᱮᱫᱟ? ᱧᱮᱞ ᱵᱤᱱ, ᱟᱠᱚ ᱫᱮᱵᱽᱱᱚᱜᱚᱨᱤ ᱛᱮ ᱚᱞ ᱠᱟᱛᱮ ᱠᱚ ᱵᱟᱲᱟᱭ ᱟᱠᱟᱫᱼᱟ, ᱦᱮᱸ ᱪᱮ? ᱩᱱᱤ ᱪᱤᱞᱤ ᱛᱟᱠᱚ ᱢᱤᱫᱴᱟᱝ ᱮ ᱚᱱᱚᱞᱤᱭᱟᱹ, ᱵᱟᱹᱧ ᱩᱭᱦᱟᱹᱨᱮᱜᱼᱟ, ᱫᱮᱵᱽᱱᱚᱜᱚᱨᱤ ᱛᱮᱠᱚ ᱚᱞ ᱯᱟᱲᱦᱟᱣ ᱟᱠᱟᱱᱟ᱾ ᱱᱤᱛᱚᱝ ᱡᱩᱫᱤ ᱚᱞᱪᱤᱠᱤ ᱥᱚᱨᱠᱟᱨᱤ ᱥᱛᱚᱨ ᱨᱮ ᱢᱟᱱᱚᱛ ᱮ ᱧᱟᱢᱮᱜᱼᱟ, ᱮᱱᱠᱷᱟᱱ ᱫᱚ ᱱᱩᱠᱩ ᱢᱟᱱᱮ ᱪᱟᱹᱠᱨᱤ ᱵᱟᱹᱠᱨᱤ ᱠᱷᱮᱛᱨᱚ ᱨᱮ ᱚᱱᱟ ᱡᱟᱦᱟᱸ ᱠᱚ ᱯᱟᱲᱦᱟᱣ ᱟᱠᱟᱱ ᱫᱚ, ᱚᱱᱟ ᱠᱟᱹᱢᱤ ᱨᱮ ᱵᱟᱭ ᱦᱤᱡᱩᱜᱼᱟ᱾ ᱚᱞᱪᱤᱠᱤ ᱱᱩᱠᱩ ᱵᱟᱫᱽᱫᱷᱚ ᱪᱮᱫ ᱛᱮ ᱦᱩᱭ ᱟᱠᱚᱣᱟ, ᱛᱚᱵᱮ ᱮᱱᱟᱝ ᱠᱚ ᱧᱟᱢᱟ ᱪᱟᱹᱠᱨᱤ ᱵᱟᱹᱠᱨᱤ ᱠᱚ᱾ ᱱᱚᱣᱟ ᱞᱟᱹᱜᱤᱫ ᱠᱚ ᱵᱤᱨᱳᱫᱷᱮᱜᱼᱟ᱾ ᱥᱚᱨᱠᱟᱨ ᱱᱤᱛᱚᱜ ᱢᱟᱱᱚᱛ ᱮ ᱮᱢᱟᱜᱟᱜ ᱠᱟᱱᱟ ᱜᱚᱴᱟ ᱯᱟᱲᱟ᱾ ᱩᱫᱽᱫᱮᱥᱥᱚ ᱫᱚ ᱱᱚᱣᱟ ᱠᱟᱱᱟ᱾ ᱚᱞᱪᱤᱠᱤ ᱢᱟᱛᱚ ᱥᱟᱱᱛᱟᱲ ᱠᱚᱣᱟᱜ ᱩᱯᱨᱩᱢ ᱠᱟᱱᱟ᱾ ᱛᱟᱦᱚᱞᱮ ᱱᱚᱣᱟ ᱠᱚ ᱡᱚᱛᱚ ᱠᱷᱟᱱ ᱵᱟᱹᱜᱤ ᱦᱚᱴᱚᱣᱟᱜ ᱠᱟᱱᱟ᱾ ᱟᱠᱚ ᱟᱵᱚᱣᱟᱜ ᱩᱯᱨᱩᱢ ᱡᱮᱛᱮ ᱠᱚ ᱵᱟᱹᱜᱤᱭᱟᱜ ᱠᱟᱱᱟ᱾ ᱦᱮᱸ ᱪᱮ? ᱟᱵᱚᱣᱟᱜ ᱡᱮᱛᱮ ᱠᱚ ᱵᱟᱹᱜᱤᱭᱟᱜ ᱠᱟᱱᱟ, ᱚᱞᱪᱤᱠᱤ ᱥᱩᱢᱩᱝ ᱫᱚ ᱵᱟᱝ ᱜᱮ, ᱟᱹᱨᱤᱪᱟᱹᱞᱤ ᱡᱮᱛᱮᱭᱟᱜ ᱠᱚ ᱵᱟᱹᱜᱤ ᱦᱚᱴᱚᱣᱟᱜ ᱠᱟᱱᱟ ᱟᱨ ᱠᱚ ᱥᱮᱱᱚᱜ ᱠᱟᱱᱟ᱾ ᱚᱸᱰᱮ ᱜᱮᱛᱚ ᱠᱚ ᱵᱤᱨᱳᱫᱷᱮᱜᱼᱟ᱾ ᱪᱚᱞᱚ, ᱟᱠᱚ ᱡᱩᱫᱤ ᱵᱟᱠᱚ ᱟᱯᱱᱟᱨᱟ, ᱮᱱᱠᱷᱟᱱ ᱫᱚ ᱟᱵᱚ ᱪᱮᱫ ᱦᱚᱸ ᱵᱟᱵᱚ ᱢᱮᱱᱟ, ᱚᱠᱚᱭ ᱦᱚᱸ ᱵᱟᱠᱚ ᱡᱚᱵᱚᱨ ᱡᱚᱥᱛᱤ ᱠᱚᱣᱟ᱾ ᱢᱮᱱᱠᱷᱟᱱ ᱟᱠᱚ ᱚᱰᱚᱠ ᱠᱟᱛᱮ ᱡᱟᱦᱟᱸ ᱞᱮᱠᱟ ᱢᱤᱫᱴᱟᱝ ᱟᱠᱷᱲᱟ ᱠᱚ ᱪᱟᱹᱞᱩᱭᱮᱜᱼᱟ, ᱦᱮᱸ ᱥᱮ, ᱢᱤᱫᱴᱟᱝ ᱢᱟᱱᱮ ᱵᱤᱨᱳᱫᱷ ᱠᱚ ᱯᱨᱚᱫᱚᱨᱥᱚᱱᱮᱜᱼᱟ, ᱡᱤᱱᱫᱮᱜᱤ ᱨᱮ ᱵᱟᱭ ᱦᱩᱭ ᱫᱟᱲᱮᱭᱟᱜᱼᱟ᱾ ᱟᱯᱮᱭᱟᱜ ᱡᱤᱱᱫᱮᱜᱤ ᱢᱤᱴᱟᱹᱜᱼᱟ, ᱠᱤᱱᱛᱩ ᱚᱞᱪᱤᱠᱤ ᱫᱚ ᱦᱩᱭᱩᱜ ᱜᱮᱭᱟ᱾ ᱨᱚᱢᱮᱥ ᱜᱚᱢᱠᱮ, ᱚᱱᱟ ᱥᱟᱶᱛᱮ ᱱᱟᱥᱮᱱᱟᱜ ᱦᱚᱲᱤᱧ ᱠᱟᱛᱷᱟ ᱜᱚᱫᱚᱜᱼᱟ᱾ ᱡᱟᱦᱟᱸ ᱞᱮᱠᱟ ᱞᱟᱹᱭ ᱠᱮᱫᱟ, ᱱᱩᱠᱩ ᱚᱞᱪᱤᱠᱤ ᱵᱟᱠᱚ ᱠᱩᱥᱤᱭᱟᱜ ᱠᱟᱱᱟ, ᱟᱵᱚᱱᱟᱜ ᱟᱹᱨᱤᱪᱟᱹᱞᱤ ᱵᱟᱠᱚ ᱠᱩᱥᱤᱭᱟᱜ ᱠᱟᱱᱟ, ᱚᱱᱟ ᱠᱷᱚᱱᱟᱜ ᱵᱷᱤᱱᱟᱹ ᱠᱚ ᱪᱟᱞᱟᱜ ᱠᱟᱱᱟ᱾ ᱮᱱᱛᱮ ᱠᱷᱟᱱ ᱱᱩᱠᱩ ᱢᱟᱛᱚ ᱯᱷᱮᱠ ST ᱨᱮᱠᱚ ᱧᱩᱨᱩᱜ ᱠᱟᱱᱟ ᱥᱮ ᱯᱷᱮᱠ ᱥᱟᱱᱛᱟᱲ ᱨᱮᱠᱚ ᱧᱩᱨᱩᱜ ᱠᱟᱱᱟ᱾ ᱮᱱᱛᱮ ᱠᱷᱟᱱ ᱪᱮᱫᱟᱜ ᱱᱤᱛ ᱫᱷᱟᱹᱵᱤᱡ ᱱᱩᱠᱩ ᱠᱚ ᱫᱚᱦᱚ ᱟᱠᱟᱫ ᱠᱚᱣᱟ ᱥᱚᱨᱠᱟᱨ? ᱧᱮᱞ ᱵᱤᱱ, ᱱᱩᱠᱩ ᱱᱚᱣᱟ ᱠᱚ ᱢᱟᱱᱮ ᱰᱤᱞᱤᱥᱴᱤᱝ ᱡᱩᱫᱤ ᱦᱩᱭᱮᱱ ᱠᱷᱟᱱ ᱫᱚ ᱱᱩᱠᱩ ᱠᱚᱫᱚ ᱠᱚ ᱪᱟᱵᱟᱜᱼᱟ ᱦᱩᱱᱟᱹᱝ᱾ ᱟᱨ ᱟᱹᱰᱤᱜᱟᱱ ᱱᱤᱛᱚᱝ ᱦᱚᱸ ᱢᱮᱱᱟᱜ ᱟᱠᱟᱫ ᱠᱚᱣᱟ, ᱢᱟᱱᱮ ᱱᱩᱠᱩ ᱫᱚ ᱡᱤᱥᱩ ᱥᱟᱱᱛᱟᱲ ᱢᱮᱱᱛᱮ ᱠᱚ ᱚᱞ ᱟᱠᱟᱱᱟ ᱯᱟᱴᱟ ᱠᱚᱨᱮ ᱛᱟᱠᱚ, ᱩᱱᱠᱩ ᱠᱚᱫᱚ ST ᱠᱳᱴᱟ ᱵᱟᱠᱚ ᱧᱟᱢᱮᱜᱼᱟ᱾ ᱦᱮᱸ ᱪᱮ, ᱮᱱ ᱜᱷᱟᱹᱲᱤᱡ ᱟᱹᱰᱤ ᱪᱟᱞᱟᱠ ᱠᱚ ᱵᱷᱟᱹᱵᱤᱭᱮᱱᱟ᱾ ᱦᱮᱸ, ᱟᱹᱰᱤ ᱪᱟᱞᱟᱠ, ᱢᱟᱱᱮ ᱡᱟᱦᱟᱸ ᱞᱮᱠᱟ ᱟᱹᱰᱤ ᱪᱟᱞᱟᱠ, ᱢᱟᱱᱮ ᱪᱟᱞᱟᱠ ᱠᱟᱹᱦᱩ ᱤᱡ ᱮ ᱡᱚᱢᱟ, ᱱᱚᱜᱼᱚ ᱱᱚᱝᱠᱟ ᱟᱠᱟᱱᱟ ᱠᱚ ᱛᱤᱱᱟᱹᱜ ᱜᱟᱱ ᱫᱚ ᱱᱤᱛᱚᱝ ᱦᱚᱸ᱾ ᱢᱟᱱᱮ ᱤᱱ ᱜᱷᱟᱹᱲᱤᱡ ᱡᱟᱦᱟᱸ ᱛᱤᱨᱮ ᱢᱟᱱᱮ ᱥᱮᱴᱮᱞᱢᱮᱱᱴ ᱠᱚ ᱦᱩᱭᱩᱜ ᱠᱟᱱ ᱛᱟᱦᱮᱸ, ᱤᱱ ᱜᱷᱟᱹᱲᱤᱡ ᱟᱞᱮ ᱫᱚ ᱡᱤᱥᱩ ᱠᱟᱱᱟᱞᱮ, ᱡᱤᱥᱩ ᱦᱚᱲ ᱠᱟᱱᱟᱞᱮ᱾ ᱱᱚᱜᱼᱚ ᱱᱚᱝᱠᱟ ᱟᱠᱚᱣᱟᱜ ᱯᱟᱴᱟ ᱠᱚᱨᱮ ᱡᱤᱥᱩ ᱥᱟᱱᱛᱟᱲ ᱠᱚᱠᱚ ᱚᱞ ᱟᱠᱟᱫᱼᱟ᱾ ᱦᱮᱸ ᱪᱮ, ᱚᱱᱟ ᱤᱫᱤ ᱠᱟᱛᱮ ᱩᱱᱠᱩ ST certificate ᱠᱚᱦᱚᱸ ᱵᱟᱠᱚ ᱧᱟᱢᱮᱫ ᱛᱤᱱᱟᱹᱜ ᱜᱟᱱ᱾ ᱟᱨ ᱱᱩᱠᱩ ᱫᱚ ᱚᱱᱮ ᱚᱱᱠᱟ ᱜᱮ ᱦᱩᱭᱩᱜ ᱫᱚᱨᱠᱟᱨ᱾ ᱟᱨ ᱱᱚᱣᱟ ᱡᱚ ᱟᱹᱫᱤᱵᱟᱹᱥᱤ ᱢᱤᱫᱴᱟᱝ ᱟᱭᱟᱜ ᱠᱨᱟᱭᱴᱮᱨᱤᱭᱟ ᱢᱮᱱᱟᱜᱼᱟ, ᱟᱡᱟᱜ ᱤᱭᱟᱹ ᱢᱟᱱᱮ ᱢᱤᱫᱴᱟᱝ ᱥᱚᱛᱚᱱᱛᱨᱚᱛᱟᱭ ᱩᱯᱨᱩᱢ ᱢᱮᱱᱟᱜᱼᱟ, ᱚᱱᱟ ᱤᱫᱤ ᱠᱟᱛᱮ ᱟᱹᱫᱤᱵᱟᱹᱥᱤ ᱟᱠᱟᱱᱟ᱾ ᱟᱨ ᱚᱱᱟᱜᱮ ᱱᱩᱠᱩ ᱴᱷᱮᱱ ᱵᱟᱹᱱᱩᱜᱼᱟ, ᱮᱱᱠᱷᱟᱱ ᱱᱩᱠᱩ ᱪᱤᱞᱤ ᱟᱹᱫᱤᱵᱟᱹᱥᱤ ᱠᱟᱱᱟ? ᱱᱩᱠᱩ ᱫᱚ ᱱᱚᱣᱟ ᱡᱟᱦᱟᱸ ᱛᱤᱱᱟᱹᱜ ᱡᱩᱫᱤ ᱥᱟᱱᱛᱟᱲ ᱠᱚ ᱞᱟᱹᱭᱚᱜ ᱠᱟᱱ ᱨᱮᱦᱚᱸ, ᱥᱟᱱᱛᱟᱲ ᱢᱩᱫᱽ ᱨᱮᱫᱚ, ᱥᱟᱱᱛᱟᱲ ᱠᱚ ᱞᱟᱹᱭᱚᱜ ᱠᱟᱱ ᱨᱮᱦᱚᱸ, ᱛᱟᱦᱚᱞᱮ ᱥᱟᱱᱛᱟᱲ ᱢᱩᱫᱽ ᱨᱮᱫᱚ ᱵᱟᱠᱚ ᱧᱩᱨᱩᱜ ᱠᱟᱱᱟ ᱱᱩᱠᱩ ᱫᱚ᱾ ᱵᱟᱠᱚ ᱧᱩᱨᱩᱜ ᱠᱟᱱᱟ᱾ ᱵᱟᱠᱚ ᱧᱩᱨᱩᱜ ᱠᱟᱱᱟ᱾ ᱮᱠᱮᱵᱟᱨᱮ, ᱛᱮᱦᱮᱧ, ᱮᱠᱮᱵᱟᱨᱮ ᱵᱩᱡᱷᱟᱹᱣ ᱮᱱᱟ᱾ ᱮᱱᱠᱷᱟᱱ ᱛᱮᱦᱮᱧ ᱡᱟᱦᱟᱸ ᱤᱫᱤ ᱠᱟᱛᱮ ᱵᱚᱱ ᱠᱟᱛᱷᱟᱜ ᱠᱟᱱ ᱛᱟᱦᱮᱸᱫ, ᱡᱟᱦᱟᱸ ᱞᱮᱠᱟ ᱫᱚ ᱠᱟᱛᱷᱟ ᱠᱚ ᱟᱹᱜᱩᱭᱮᱫ ᱛᱟᱦᱮᱸᱫ, ᱡᱮ ᱡᱟᱦᱟᱸ ᱚᱞᱪᱤᱠᱤ ᱢᱮᱴᱟᱨ ᱠᱟᱱᱟ, ᱱᱚᱣᱟ ᱢᱟᱛᱚ ᱢᱤᱫᱴᱟᱝ ᱚᱞᱪᱤᱠᱤ ᱨᱮᱱᱟᱜ ᱢᱮᱴᱟᱨ ᱠᱟᱱᱟ, ᱮᱱᱠᱷᱟᱱ ᱱᱚᱣᱟ ᱨᱮ ᱫᱷᱚᱨᱚᱢ ᱪᱮᱫᱟᱜ ᱯᱮ ᱟᱹᱜᱩᱭᱮᱫᱟ? ᱪᱮᱫᱟᱜ ᱥᱮ ᱱᱚᱰᱮ ᱧᱮᱞᱚᱜ ᱠᱟᱱᱟ, ᱯᱟᱨᱴᱤᱠᱩᱞᱟᱨ ᱢᱤᱫ, ᱢᱟᱱᱮ ᱡᱟᱦᱟᱸᱭ ᱤᱥᱟᱹᱭ ᱫᱷᱚᱨᱚᱢᱟᱱ ᱦᱚᱲ ᱠᱟᱱᱟ ᱠᱚ, ᱩᱱᱠᱩ ᱜᱮᱠᱚ ᱵᱤᱨᱳᱫᱷᱮᱜᱼᱟ, ᱮᱴᱟᱜ ᱮᱴᱟᱜ ᱫᱷᱚᱨᱚᱢᱟᱱ ᱦᱚᱲ ᱠᱚᱫᱚ ᱵᱟᱝ ᱠᱚ ᱵᱤᱨᱳᱫᱷᱮᱜᱼᱟ᱾ ᱱᱚᱰᱮ ᱠᱷᱚᱱᱟᱜ ᱵᱟᱲᱟᱭᱚᱜ ᱠᱟᱱᱟ, ᱚᱱᱟ ᱠᱷᱚᱱᱟᱜ ᱜᱮ ᱱᱚᱰᱮ ᱦᱟᱸᱜ ᱫᱷᱚᱨᱚᱢ ᱢᱮᱴᱟᱨ ᱦᱤᱡᱩᱜ ᱠᱟᱱᱟ᱾ ᱢᱩᱪᱟᱹᱫ ᱨᱮ ᱨᱚᱢᱮᱥ ᱜᱚᱢᱠᱮ, ᱪᱮᱫ ᱫᱤᱥ ᱦᱩᱫᱤᱥ, ᱪᱮᱫ ᱢᱮᱥᱮᱡᱽ ᱛᱟᱦᱮᱱ ᱛᱟᱢᱟ ᱱᱚᱝᱠᱟᱱ ᱵᱤᱨᱳᱫᱷᱤ ᱦᱚᱲ ᱠᱚ ᱛᱩᱞᱩᱡ ᱛᱮ? ᱱᱩᱠᱩᱧ ᱢᱮᱛᱟ ᱠᱚᱣᱟ, ᱟᱯᱮᱭᱟᱜ ᱡᱤᱱᱫᱮᱜᱤ ᱜᱮ ᱢᱤᱴᱟᱹᱣ ᱠᱟᱜ ᱯᱮ, ᱚᱞᱪᱤᱠᱤ ᱫᱚ ᱵᱟᱯᱮ ᱢᱤᱴᱟᱹᱣ ᱫᱟᱲᱮᱭᱟᱜᱼᱟ᱾ ᱚᱞᱪᱤᱠᱤ ᱢᱤᱴᱟᱹᱣ ᱢᱤᱴᱟᱹᱣ ᱛᱮ ᱟᱯᱮᱭᱟᱜ ᱡᱤᱱᱫᱮᱜᱤ ᱦᱚᱸ ᱢᱤᱴᱟᱹᱣ ᱩᱛᱟᱹᱨᱚᱜᱼᱟ, ᱮᱱᱛᱮ ᱨᱮᱦᱚᱸ ᱵᱟᱯᱮ ᱢᱤᱴᱟᱹᱣ ᱫᱟᱲᱮᱭᱟᱜᱼᱟ᱾ ᱟᱨ ᱱᱚᱝᱠᱟ ᱚᱞᱪᱤᱠᱤ ᱵᱤᱨᱳᱫᱷ ᱨᱮ ᱢᱤᱫᱴᱟᱝ ᱱᱮᱨᱮᱴᱤᱵᱷ ᱟᱞᱚᱯᱮ ᱪᱟᱹᱞᱩᱭᱟ, ᱵᱟᱹᱜᱤ ᱯᱮ, ᱵᱟᱯᱮ ᱟᱯᱱᱟᱨᱮᱫ ᱠᱷᱟᱱ ᱟᱞᱚᱯᱮ ᱟᱯᱱᱟᱨᱟ᱾ ᱟᱯᱮ ᱚᱠᱚᱭ ᱦᱚᱸ ᱵᱟᱠᱚ ᱡᱚᱵᱚᱨ ᱡᱚᱥᱛᱤᱭᱮᱫ ᱯᱮᱭᱟ, ᱟᱯᱮ ᱟᱞᱚᱯᱮ ᱟᱯᱱᱟᱨᱟ᱾ ᱡᱟᱦᱟᱸᱭ ᱟᱯᱱᱟᱨᱟ, ᱡᱟᱦᱟᱸᱭ ᱯᱟᱲᱦᱟᱜᱼᱟ, ᱯᱟᱲᱦᱟᱜ ᱟᱠᱚ᱾ ᱟᱯᱮ ᱪᱮᱫ ᱛᱮᱯᱮ ᱯᱟᱲᱦᱟᱜ ᱠᱟᱱᱟ, ᱯᱟᱲᱦᱟᱜ ᱯᱮ᱾ ᱡᱟᱦᱟᱸᱭ ᱡᱟᱦᱟᱸᱴᱟᱜ ᱮ ᱟᱯᱱᱟᱨᱮᱜᱼᱟ, ᱟᱯᱱᱟᱨ ᱦᱚᱪᱚᱣᱟᱭ ᱯᱮ᱾ ᱢᱮᱱᱠᱷᱟᱱ ᱱᱚᱝᱠᱟ ᱱᱮᱨᱮᱴᱤᱵᱷ ᱯᱮ ᱪᱟᱹᱞᱩᱭᱟ, ᱟᱯᱮ ᱯᱮ ᱠᱷᱚᱛᱚᱢᱚᱜᱼᱟ᱾ ᱟᱨ ᱡᱩᱫᱤ ᱱᱚᱝᱠᱟ ᱜᱮ ᱱᱮᱨᱮᱴᱤᱵᱷ ᱠᱚ ᱪᱟᱹᱞᱩᱭᱟ, ᱟᱵᱚ ᱥᱚᱢᱟᱡᱽ ᱨᱤᱱ ᱦᱚᱲ ᱡᱩᱫᱤ ᱠᱚ ᱡᱟᱜᱽᱨᱩᱛ ᱮᱱᱟ ᱪᱮ, ᱱᱩᱠᱩ ᱫᱚ ᱚᱢ ᱛᱮᱠᱚ ᱚᱴᱟᱝ ᱠᱚᱣᱟ᱾ ᱢᱟᱱᱮ ᱦᱩᱲᱩ ᱠᱚᱠᱚ ᱚᱴᱟᱝ ᱞᱮᱠᱟ, ᱯᱮᱴᱮᱡ ᱦᱩᱲᱩ ᱡᱟᱦᱟᱸ ᱞᱮᱠᱟ ᱥᱟᱦᱟ ᱜᱤᱰᱤᱜᱼᱟ, ᱥᱟᱱᱛᱟᱲ ᱥᱚᱢᱟᱡᱽ ᱨᱤᱱ ᱦᱚᱲ ᱡᱩᱫᱤ ᱠᱚ ᱚᱢ ᱟᱠᱟᱫ ᱪᱮ ᱢᱤᱫ ᱫᱷᱟᱣ ᱜᱟᱱ, ᱢᱟᱱᱮ ᱢᱤᱫ ᱫᱷᱟᱣ ᱛᱮ ᱡᱮᱛᱮ ᱦᱚᱲ, ᱱᱩᱠᱩ ᱫᱚ ᱚᱱᱠᱟ ᱯᱮᱴᱮᱡ ᱦᱩᱲᱩ ᱞᱮᱠᱟ ᱠᱚ ᱚᱴᱟᱝ ᱜᱤᱰᱤ ᱩᱛᱟᱹᱨᱚᱜᱼᱟ᱾ ᱢᱟᱱᱮ ᱥᱟᱱᱛᱟᱲ ᱯᱟᱨᱜᱟᱱᱟ ᱠᱷᱚᱱ ᱦᱚᱸᱠᱚ ᱚᱴᱟᱝ ᱩᱛᱟᱹᱨᱚᱜᱼᱟ᱾ ᱱᱚᱣᱟ ᱵᱟᱠᱚ ᱴᱷᱤᱠᱟᱹᱭᱮᱫᱼᱟ, ᱟᱨ ᱱᱩᱠᱩ ᱠᱚ ᱦᱮᱡ ᱠᱟᱛᱮ ᱠᱚ ᱵᱤᱨᱳᱫᱷᱮᱜᱼᱟ᱾ ᱪᱚᱞᱚ, ᱵᱩᱡᱷᱟᱹᱣ ᱮᱱᱟ᱾ ᱮᱱᱠᱷᱟᱱ ᱟᱯᱮ ᱵᱟᱝ ᱯᱮ ᱟᱯᱱᱟᱨᱟ, ᱟᱞᱚ ᱯᱮ ᱟᱯᱱᱟᱨᱟ᱾ ᱟᱯᱮ ᱚᱞᱪᱤᱠᱤ ᱥᱩᱢᱩᱝ ᱫᱚ ᱵᱟᱝᱟ, ᱟᱯᱮ ᱡᱟᱦᱟᱸ ᱞᱮᱠᱟ ᱱᱚᱣᱟ ᱢᱟᱹᱡᱷᱤ ᱟᱹᱨᱤ ᱯᱮ ᱟᱯᱱᱟᱨ ᱮᱫᱟ, ᱚᱱᱟ ᱦᱚᱸ ᱟᱞᱚ ᱯᱮ ᱟᱯᱱᱟᱨᱟ᱾ ᱚᱱᱟ ᱦᱚᱸᱛᱚ ᱥᱟᱱᱛᱟᱲᱟᱜ ᱠᱟᱱᱟ᱾ ᱥᱟᱱᱛᱟᱲᱟᱜ ᱡᱟᱦᱟᱸ ᱵᱟᱯᱮ ᱠᱩᱥᱤᱭᱟᱜ ᱠᱟᱱᱟ, ᱮᱠᱟᱞ ᱜᱮ ᱟᱞᱚ ᱯᱮ ᱟᱯᱱᱟᱨᱟ᱾ ᱮᱱᱛᱮ ᱨᱮᱦᱚᱸ ᱵᱤᱨᱳᱫᱷ ᱫᱚ ᱟᱞᱚ ᱯᱮ ᱵᱤᱨᱳᱫᱷᱟ, ᱪᱮᱫᱟᱜ ᱥᱮ ᱱᱚᱣᱟ ᱫᱚ ᱟᱞᱮᱭᱟᱜ ᱠᱟᱱᱟ᱾ ᱮᱱᱠᱷᱟᱱ ᱢᱩᱪᱟᱹᱫ ᱨᱮ ᱱᱚᱣᱟ ᱠᱚ ᱤᱫᱤ ᱠᱟᱛᱮ ᱫᱤᱥᱚᱢ ᱦᱚᱲ ᱠᱚ ᱪᱮᱫ ᱯᱮ ᱩᱭᱦᱟᱹᱨ ᱮᱫᱟ, ᱪᱮᱫ ᱫᱤᱥ ᱦᱩᱫᱤᱥ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱨᱚᱢᱮᱥ ᱜᱚᱢᱠᱮ, ᱟᱠᱚ ᱤᱫᱤ ᱠᱟᱛᱮ ᱟᱢ ᱢᱤᱫ ᱵᱟᱨ ᱠᱟᱛᱷᱟᱢ ᱫᱚᱦᱚ ᱠᱮᱫᱟ, ᱚᱱᱟ ᱥᱟᱶᱛᱮ ᱢᱮᱥᱮᱡᱽ ᱮᱢ ᱥᱚᱫᱚᱨᱟᱫ ᱠᱚᱣᱟ᱾ ᱟᱭᱢᱟ ᱥᱟᱨᱦᱟᱣ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾